ᱮᱭ, ᱦᱟᱛᱟᱞ ᱵᱟᱪᱪᱟ, ᱦᱟᱛᱟ ᱴᱷᱤᱠ ᱢᱚᱛᱚ ᱫᱷᱚᱨ᱾ ᱮᱭ, ᱥᱟᱛᱟᱞ ᱵᱟᱪᱪᱟ, ᱥᱚᱠᱟᱞ ᱛᱷᱮᱠᱮ ᱮᱴᱩᱠᱩ ᱠᱟᱢ ᱠᱚᱨᱞᱤ ᱵᱮ? ᱦᱮᱸ? ᱥᱟᱞᱟ ᱥᱟᱛᱟᱞ᱾ ᱫᱟᱫᱟ, ᱫᱷᱤᱨᱮ ᱫᱚ᱾ ᱟᱵᱮᱱ ᱫᱚ ᱪᱤᱠᱟ ᱵᱟᱵᱮᱱ ᱵᱟᱰᱟᱭᱟ? ᱡᱚᱢᱤᱫᱟᱨ ᱥᱟᱦᱟᱵ ᱟᱹᱰᱤ ᱡᱟᱭᱜᱟ ᱨᱟᱸᱜᱟᱜᱼᱟ᱾ ᱟᱵᱮᱱ ᱱᱚᱝᱠᱟ ᱞᱚᱲᱚᱝ ᱵᱷᱚᱲᱚᱝ ᱠᱟᱹᱢᱤ ᱠᱟᱛᱮ ᱫᱚ ᱠᱟᱢ ᱦᱩᱭᱩᱜᱼᱟ? ᱦᱮᱸ? ᱡᱚᱢᱤᱫᱟᱨ ᱨᱟᱸᱜᱟᱣ ᱠᱟᱱᱟ, ᱵᱟᱰᱟᱭᱟ ᱵᱮᱱ? ᱟᱵᱮᱱᱟᱜ ᱯᱟᱜᱟᱨ ᱠᱟᱴᱟᱣ ᱛᱟᱵᱮᱱᱟ 2 ᱴᱟᱠᱟ ᱠᱟᱛᱮ᱾ ᱟᱫᱚ ᱢᱚᱡᱽ ᱛᱮᱵᱮᱱ ᱠᱟᱹᱢᱤᱭᱟ, ᱵᱟᱠᱷᱟᱡ ᱡᱚᱢᱤᱫᱟᱨ ᱥᱟᱦᱮᱵ ᱮᱠᱵᱟᱨᱮ 2 ᱴᱟᱠᱟ ᱵᱚᱫᱚᱞ ᱟᱨᱦᱚᱸ ᱡᱟᱹᱥᱛᱤ ᱠᱟᱴᱟᱣ ᱛᱟᱵᱮᱱᱟ, 5 ᱴᱟᱠᱟ ᱠᱟᱛᱮ ᱠᱟᱴᱟᱣ ᱛᱟᱵᱮᱱᱟ᱾ ᱟᱪᱪᱷᱟ, ᱴᱷᱤᱠ ᱜᱮᱭᱟ, ᱟᱹᱞᱤᱧ ᱛᱮᱦᱮᱧ ᱠᱷᱚᱱ ᱢᱚᱡᱽ ᱛᱮᱞᱤᱧ ᱠᱟᱹᱢᱤᱭᱟ᱾ ᱦᱳᱭ, ᱟᱨ ᱩᱥᱟᱹᱨᱟ ᱩᱥᱟᱹᱨᱟ ᱵᱮᱱ ᱠᱟᱹᱢᱤᱭᱟ, ᱵᱩᱡᱷᱟᱹᱣ ᱠᱮᱫᱟ ᱵᱮᱱ? ᱵᱟᱠᱷᱟᱡ ᱡᱚᱢᱤᱫᱟᱨ ᱥᱟᱦᱮᱵ ᱠᱟᱡᱟᱠ ᱮ ᱨᱟᱸᱜᱟᱜᱼᱟ᱾ ᱦᱮᱸ, ᱚᱠᱟᱨᱮ ᱫᱟᱞ ᱢᱮᱱᱟᱜᱼᱟ, ᱵᱟᱭ ᱫᱟᱞ ᱢᱮᱱᱟᱜᱼᱟ, ᱪᱮᱫ ᱴᱷᱤᱠ ᱢᱮᱱᱟᱜᱼᱟ? ᱩᱱᱠᱩ ᱫᱚ ᱞᱟᱹᱴᱩ ᱦᱚᱲ ᱠᱟᱱᱟ ᱠᱚ ᱟᱨ ᱟᱵᱚ ᱫᱚ ᱠᱟᱹᱴᱤᱡ ᱦᱚᱲ, ᱵᱟᱢ ᱵᱩᱡᱷᱟᱹᱣ ᱫᱟ? ᱵᱩᱡᱷᱟᱹᱣ ᱠᱮᱫᱟ ᱵᱮᱱ? এই সাতালের বাচ্চা, ঠিক মতো কাজ করবি। জমিদার সাহেব, আমি ওদেরকে বুঝাই দিছি, হ্যাঁ, এখন থেকে ওরা ঠিক মতো কাম করবে। এগুলা খালি কাজ ফাঁকি দেওয়ার ধান্দায় থাকে। না, ওরকম করবে না, আমি বুঝাই দিছি। তো ওইদিকে আরো দেখে আসি। এ, তুই ছাতা ঠিক মতো ধর। সাতালের বাচ্চাগুলা, হ্যাঁ? কি করতেছস তোরা গাছ বাদ দিয়ে? এ, তুই কি করতেছস? তোদের কাজ করার কথা কখন? তোরা বসে আছস? কাজ কর, কাজ কর তাড়াতাড়ি। তোরা সাতালের বাচ্চা খালি বসে বসে টাকা খাওয়ার ধান্দা রে। না কি রে, আসলে সাতাল জাতটাই খারাপ। তোরা সাতালের বাচ্চাগুলা খালি কাজ ফাঁকি দেওয়ার বুদ্ধি করে বেড়ায়। এগুলার বুঝা, ভালো করে বুঝা। ᱪᱮᱫ ᱟᱵᱮᱱ ᱫᱚ ᱵᱟᱵᱮᱱ ᱵᱩᱡᱷᱟᱹᱣ ᱫᱟ? ᱦᱮᱸ? ᱢᱤᱫ ᱵᱮᱞᱟ ᱵᱮᱱ ᱠᱟᱹᱢᱤ ᱠᱮᱫᱟ ᱟᱨ ᱵᱮᱱ ᱫᱩᱲᱩᱵ ᱠᱟᱱᱟ ᱵᱮᱱ, ᱡᱤᱨᱟᱹᱣ ᱠᱟᱱᱟ ᱵᱮᱱ, ᱦᱮᱸ? ᱚᱱᱠᱟ ᱫᱚ ᱡᱚᱢᱤᱫᱟᱨ ᱵᱟᱭ ᱨᱟᱸᱜᱟᱜ ᱠᱟᱱᱟ, ᱦᱮᱸ? ᱧᱮᱞ ᱢᱮ ᱤᱧ ᱪᱮᱫ ᱞᱮᱠᱟᱭ ᱮᱜᱮᱨ ᱠᱤᱫᱤᱧᱟ ᱡᱚᱢᱤᱫᱟᱨ᱾ ᱚᱱᱠᱟ ᱠᱟᱹᱢᱤ ᱞᱮᱠᱷᱟᱡ ᱫᱚ ᱦᱩᱭᱩᱜᱼᱟ? ᱦᱮᱸ? ᱵᱮᱨᱮᱫᱚᱜ, ᱵᱮᱨᱮᱫᱚᱜ, ᱠᱟᱹᱢᱤ ᱞᱮᱠᱷᱟᱡ ᱫᱚ ᱵᱮᱨᱮᱫᱚᱜ᱾ ᱚᱸᱰᱮ ᱜᱷᱟᱥ, ᱢᱤᱫ ᱵᱚᱥᱛᱟ ᱜᱷᱟᱥ ᱵᱟᱹᱠᱤᱱ ᱜᱮᱫ ᱠᱟᱫᱟ, ᱱᱩᱠᱤᱱ ᱮ ᱡᱤᱨᱟᱹᱣ ᱜᱤᱛᱤᱡᱚᱜ ᱠᱟᱱᱟᱭ ᱩᱱᱤ᱾ ᱵᱟᱠᱷᱟᱡ ᱡᱚᱢᱤᱫᱟᱨ ᱮᱠᱵᱟᱨᱮ ᱫᱟᱞ ᱫᱟᱞ ᱛᱮ ᱫᱟᱞ ᱜᱚᱡ ᱵᱮᱱᱟᱭ, ᱵᱟᱰᱟᱭ ᱜᱮᱭᱟ ᱵᱮᱱ? ᱧᱮᱞ ᱴᱷᱤᱠ ᱠᱮᱫᱮ ᱜᱮᱭᱟ ᱵᱮᱱ ᱡᱚᱢᱤᱫᱟᱨ ᱚᱠᱚᱭ ᱠᱟᱱᱟᱭ? ᱮᱭ, ᱵᱷᱟᱞᱚ ᱜᱮ ᱠᱟᱡᱽ ᱠᱚᱨ ᱨᱮ᱾ ᱵᱩᱡᱷᱟᱹᱣ, ᱵᱩᱡᱷᱟᱹᱣ, ᱵᱩᱡᱷᱟᱹᱣ᱾ ᱢᱚᱡᱽ ᱛᱮᱵᱮᱱ ᱠᱟᱹᱢᱤᱭᱟ, ᱵᱟᱠᱷᱟᱡ ᱡᱚᱢᱤᱫᱟᱨ ᱥᱟᱦᱮᱵ ᱮᱠᱵᱟᱨ ᱨᱟᱸᱜᱟᱣ ᱠᱟᱱᱟ ᱟᱹᱰᱤ ᱡᱩᱫᱟᱹ᱾ ᱛᱤᱱ ᱠᱚᱨᱮ ᱜᱚᱡ ᱵᱮᱱᱟ ᱵᱟᱭ ᱜᱚᱡ ᱵᱮᱱᱟ ᱴᱷᱤᱠ ᱵᱟᱹᱱᱩᱜᱼᱟ, ᱵᱩᱡᱷᱟᱹᱣ ᱠᱮᱫᱟ ᱵᱮᱱ? এই, জমিদার সাহেব। মাথা ধর। তুই কি করতেছিস ওখানে? তোরে বুঝাইতে কইছি, এতক্ষণ বলা লাগে? চল, এদিকে চল। এই, তোরা ঠিক মতো কাজ করবি। পরের বার আসতে যেন দেখি এগুলো সব কাটা হয়ে যায়। ᱟᱨᱮ, ᱪᱮᱫ ᱠᱷᱚᱵᱚᱨ? ᱠᱮᱵᱚᱞ ᱵᱮᱱ ᱵᱷᱟᱜᱟᱣ ᱱᱟ? ᱟᱵᱮᱱ ᱦᱚᱸ ᱠᱮᱵᱚᱞ ᱵᱮᱱ ᱦᱤᱡᱩᱜ ᱠᱟᱱᱟ? ᱟᱹᱞᱤᱧ ᱦᱚᱸ ᱠᱮᱵᱚᱞ ᱜᱮᱞᱤᱧ ᱵᱷᱟᱜᱟᱣ ᱱᱟ᱾ ᱪᱮᱫ ᱞᱮᱠᱟ ᱵᱮᱱ ᱠᱟᱹᱢᱤ ᱵᱟᱲᱟ ᱠᱮᱫᱟ ᱛᱤᱦᱤᱧ ᱫᱚ? ᱫᱷᱩᱨ ᱱᱟ ᱠᱟᱛᱷᱟ ᱞᱟᱝ ᱢᱮᱱᱟ᱾ ᱩᱱᱤ ᱫᱤᱠᱩ ᱡᱚᱢᱤᱫᱟᱨ ᱠᱟᱡᱟᱠ ᱮ ᱠᱟᱹᱢᱤ ᱦᱚᱪᱚᱭᱮᱫ ᱞᱤᱧᱟ᱾ ᱠᱟᱹᱢᱤ ᱢᱟᱭ ᱠᱟᱹᱢᱤ ᱦᱚᱪᱚᱭᱮᱫ ᱞᱤᱧ ᱟᱨ ᱫᱟᱞ ᱦᱚᱸᱭ ᱫᱟᱞᱮᱫ ᱞᱤᱧᱟ᱾ ᱚᱱᱟ ᱠᱟᱛᱷᱟ ᱫᱚ ᱟᱞᱚᱵᱮᱱ ᱢᱮᱱᱟ᱾ ᱟᱹᱞᱤᱧ ᱦᱚᱸᱪᱚ ᱟᱹᱰᱤ ᱠᱟᱡᱟᱠ ᱮ ᱫᱟᱞ ᱠᱟᱜ ᱞᱤᱧ᱾ ᱱᱚᱣᱟ ᱨᱮᱱᱟᱜ ᱢᱤᱫᱴᱮᱡ ᱵᱮᱵᱚᱥᱛᱷᱟ ᱵᱚᱱ ᱦᱟᱛᱟᱣᱟ᱾ ᱛᱟᱦᱞᱮ ᱟᱹᱭᱩᱵ ᱵᱮᱞᱟ ᱵᱚ ᱫᱩᱲᱩᱵ ᱧᱟᱯᱟᱢᱟ ᱱᱤᱭᱟᱹ ᱯᱩᱠᱷᱨᱤ ᱰᱤᱯ ᱨᱮ, ᱱᱤᱭᱟᱹ ᱨᱮᱱᱟᱜ ᱵᱮᱵᱚᱥᱛᱷᱟ ᱵᱚᱱ ᱦᱟᱛᱟᱣᱟ᱾ ᱫᱮᱞᱟ ᱛᱚᱵᱮ ᱚᱲᱟᱜ ᱵᱚᱱ ᱪᱟᱞᱟᱣ ᱞᱮᱱ ᱜᱮ ᱱᱤᱛᱚᱜ ᱫᱚ᱾ ᱢᱟ ᱛᱚᱵᱮ ᱛᱟᱦᱞᱮ᱾ ᱱᱚᱰᱮ ᱜᱮ, ᱦᱮᱸ? ᱦᱮᱸ, ᱱᱚᱰᱮ ᱜᱮ᱾ ᱥᱟᱞᱟ ᱱᱤᱛ ᱦᱚᱸ ᱵᱟᱹᱠᱤᱱ ᱦᱤᱡᱩᱜ ᱠᱟᱱᱟ ᱭᱟ, ᱤᱱᱟᱹᱜ ᱫᱮᱨᱤ᱾ ᱚᱱᱟ ᱜᱮ ᱢᱟ ᱤᱧ ᱪᱤᱱᱛᱟᱹᱭᱮᱫ ᱠᱟᱱ᱾ ᱫᱮᱞᱟᱭᱟ, ᱩᱱᱠᱤᱱ ᱠᱤᱱ ᱫᱩᱲᱩᱵ ᱯᱷᱟᱸᱠᱟᱣ ᱠᱟᱱᱟ, ᱵᱟᱝᱠᱷᱟᱱ ᱧᱤᱫᱟᱹ ᱞᱮᱱᱠᱷᱟᱱ ᱜᱟᱞᱢᱟᱨᱟᱣ ᱵᱟᱝ ᱦᱩᱭᱩᱜᱼᱟ᱾ ᱩᱱᱠᱤᱱ ᱛᱮᱠᱤᱱ ᱦᱮᱡ ᱮᱱ ᱭᱟ, ᱤᱱ ᱜᱷᱟᱹᱲᱤᱡ ᱞᱟᱜᱟᱣ ᱵᱮᱱᱟ᱾ ᱫᱷᱩᱨ, ᱪᱮᱫ ᱮᱢ ᱢᱮᱱᱟ ᱮᱱᱛᱮ, ᱚᱲᱟᱜ ᱨᱮ ᱛᱷᱚᱲᱟ ᱠᱟᱹᱢᱤ ᱛᱟᱦᱮᱸ ᱞᱮᱱᱟ, ᱚᱱᱟ ᱛᱮᱞᱤᱧ ᱫᱮᱨᱤᱭᱮᱱᱟ᱾ ᱟᱪᱪᱷᱟ, ᱡᱚᱛᱚ ᱦᱚᱲ ᱵᱚᱱ ᱦᱮᱡ ᱡᱟᱣᱨᱟᱭᱮᱱᱟ, ᱛᱚᱵᱮ ᱚᱱᱟ ᱜᱟᱞᱢᱟᱨᱟᱣ ᱵᱚᱱ ᱮᱦᱚᱵ ᱠᱟᱜ ᱞᱮᱜᱮ᱾ ᱦᱳᱭ, ᱩᱱᱤ ᱱᱤᱭᱟᱹ ᱵᱮᱵᱚᱥᱛᱷᱟ ᱦᱟᱛᱟᱣ ᱞᱟᱜᱟᱣ ᱠᱚᱣᱟ, ᱚᱱᱟ ᱨᱮᱱᱟᱜ ᱜᱟᱞᱢᱟᱨᱟᱣ ᱥᱟᱹᱨᱫᱤ ᱞᱟᱜᱟᱜᱼᱟ᱾ ᱞᱟᱦᱟᱭ ᱛᱚ᱾ ᱚᱱᱟ ᱞᱟᱦᱟᱨᱮ ᱯᱟᱹᱣᱨᱟᱹ ᱵᱚᱱ ᱧᱩ ᱠᱟᱜ ᱞᱮᱜᱮ᱾ ᱦᱳᱭ, ᱯᱟᱹᱣᱨᱟᱹ ᱧᱩ ᱠᱟᱛᱮ ᱜᱟᱞᱢᱟᱨᱟᱣ ᱮᱦᱚᱵ ᱞᱟᱜᱟᱜᱼᱟ᱾ ᱯᱟᱹᱣᱨᱟᱹ ᱧᱩ ᱠᱟᱛᱮ ᱜᱟᱞᱢᱟᱨᱟᱣ ᱵᱚᱱ ᱮᱦᱚᱵᱟ, ᱥᱮ ᱪᱮᱫ? ᱦᱮᱸ, ᱴᱷᱤᱠ ᱜᱮᱭᱟ, ᱴᱷᱤᱠ ᱜᱮᱭᱟ᱾ ᱱᱤᱭᱟᱹ ᱫᱚ ᱪᱮᱫ ᱯᱟᱹᱣᱨᱟᱹ ᱵᱮᱱ ᱟᱹᱜᱩ ᱞᱮᱫᱟ? ᱫᱮᱥᱤ ᱯᱟᱹᱣᱨᱟᱹ ᱥᱮ ᱪᱮᱫ ᱵᱤᱫᱮᱥᱤ ᱯᱟᱹᱣᱨᱟᱹ ᱠᱟᱱᱟ? ᱱᱚᱣᱟ ᱫᱚ ᱫᱮᱥᱤ ᱯᱟᱹᱣᱨᱟᱹ ᱠᱟᱱ ᱜᱮᱭᱟ᱾ ᱢᱚᱡᱽ ᱜᱮᱭᱟ ᱟᱫᱚ? ᱢᱚᱡᱽ ᱜᱮᱭᱟ ᱟᱫᱚ, ᱟᱭᱢᱟ ᱮᱱᱛᱮᱫ ᱵᱟᱝ ᱧᱩ ᱞᱮᱠᱷᱟᱱ ᱟᱭᱢᱟ ᱵᱮᱱ ᱟᱹᱜᱩ ᱠᱟᱜ᱾ ᱟᱭᱢᱟ ᱩᱛᱟᱹᱨ ᱧᱮᱞ ᱠᱮᱫ, ᱡᱮᱨᱠᱤᱱ ᱠᱚᱛᱮ ᱵᱮᱱ ᱟᱹᱜᱩ ᱠᱟᱫᱟ ᱥᱮ ᱪᱮᱫ? ᱯᱟᱹᱣᱨᱟᱹ ᱠᱟᱱ ᱜᱮᱭᱟ ᱥᱮ ᱪᱮᱫ ᱠᱟᱱᱟ? ᱮᱭ᱾ ᱚ ᱞᱮᱠᱟ᱾ ᱟᱫᱚ ᱟᱹᱰᱤ ᱫᱚ ᱵᱟᱵᱚ ᱫᱮᱨᱤᱭᱟ ᱜᱟᱞᱢᱟᱨᱟᱣ ᱦᱚᱸ, ᱦᱟᱱᱛᱮ ᱧᱩᱦᱩᱢ ᱞᱮᱱᱠᱷᱟᱡ ᱵᱟᱠᱷᱟᱡ ᱵᱟᱵᱚ ᱜᱟᱞᱢᱟᱨᱟᱣ ᱫᱟᱲᱮᱭᱟᱜᱼᱟ ᱦᱟᱸᱜ᱾ ᱟᱫᱚ ᱱᱚᱛᱮ ᱧᱩ ᱦᱚᱸᱵᱚ ᱧᱩᱭᱟ, ᱜᱟᱞᱢᱟᱨᱟᱣ ᱦᱚᱸᱵᱚ ᱜᱟᱞᱢᱟᱨᱟᱣᱟ᱾ ᱢᱟ ᱟᱫᱚ ᱟᱵᱮᱱ ᱦᱚᱸ ᱡᱷᱤᱡ ᱵᱮᱱ᱾ ᱟᱥᱛᱮ ᱞᱮ ᱡᱷᱤᱡ ᱫᱟ᱾ ᱧᱩ ᱠᱟᱜ ᱞᱟᱹᱜᱤᱫ᱾ ᱛᱟᱦᱞᱮ ᱤᱧ ᱫᱩᱧ ᱧᱩᱭᱫᱟ᱾ ᱢᱟ᱾ ᱧᱩ ᱠᱟᱜ ᱞᱮᱜᱮ ᱛᱟᱦᱞᱮ᱾ ᱫᱮᱱ ᱭᱟ, ᱤᱧ ᱦᱚᱧ ᱧᱩ ᱠᱟᱜ ᱞᱮᱜᱮ᱾ ᱯᱟᱹᱣᱨᱟᱹ ᱢᱟ ᱟᱹᱰᱤ ᱢᱚᱡᱽ ᱯᱟᱹᱣᱨᱟᱹ ᱠᱟᱱ ᱜᱮ᱾ ᱢᱚᱡᱽ ᱤᱧ ᱟᱹᱭᱠᱟᱹᱣ ᱠᱮᱫ ᱤᱧ ᱦᱚᱸ᱾ ᱚᱠᱟ ᱠᱷᱚᱱ ᱵᱮᱱ ᱟᱹᱜᱩ ᱠᱮᱫᱟ? ᱯᱚᱭᱥᱟ ᱦᱚᱪᱚᱭᱤᱧ ᱢᱮ ᱛᱷᱚᱲᱟ ᱜᱟᱱ ᱫᱚ᱾ ᱚᱱᱟ ᱟᱞᱮ ᱟᱛᱳ ᱠᱷᱚᱡ ᱜᱮᱞᱤᱧ ᱟᱹᱜᱩ ᱠᱟᱫᱟ᱾ ᱟᱹᱰᱤ ᱢᱚᱡᱽ ᱯᱟᱹᱣᱨᱟᱹ ᱠᱟᱱ ᱜᱮᱪᱚᱝ᱾ ᱟᱹᱰᱤ ᱢᱚᱡᱽ ᱟᱹᱭᱠᱟᱹᱜ ᱠᱟᱱ᱾ ᱢᱟ ᱧᱩ ᱜᱚᱫ ᱢᱮ᱾ ᱟᱢ ᱧᱩ ᱠᱮᱫᱟᱢ ᱥᱮ ᱵᱟᱝ? ᱛᱷᱚᱲᱟ ᱧᱩ ᱠᱟᱜ ᱟᱨ ᱛᱷᱚᱲᱟ ᱧᱩ ᱢᱟ ᱧᱩᱭ ᱢᱮ, ᱧᱩᱭ ᱢᱮ, ᱧᱩᱭ ᱢᱮ, ᱧᱩᱭ ᱢᱮ᱾ ᱫᱮᱱ ᱤᱧ ᱟᱨ ᱢᱤᱫ ᱫᱚᱢ ᱧᱩ ᱠᱟᱜ ᱞᱮᱜᱮ᱾ ᱩᱱᱤ ᱫᱤᱠᱩ ᱟᱵᱚ ᱪᱮᱛᱟᱱ ᱨᱮ ᱡᱮ ᱱᱤᱱᱟᱹᱜ ᱚᱛᱛᱟᱪᱟᱨ ᱠᱟᱜ, ᱛᱚ ᱚᱱᱟ ᱢᱤᱫᱴᱮᱡ ᱵᱮᱵᱚᱥᱛᱷᱟ ᱦᱟᱛᱟᱣ ᱞᱟᱜᱟᱜᱼᱟ᱾ ᱦᱮᱸ᱾ ᱪᱮᱠᱟᱭᱟᱵᱚᱱ ᱩᱱᱤ? ᱩᱱᱤ ᱡᱮ ᱪᱟᱢᱪᱟ ᱢᱮᱱᱟᱭ ᱛᱟᱭ, ᱩᱱᱤᱭᱟᱜ ᱦᱚᱸ ᱢᱤᱫᱴᱮᱡ ᱵᱮᱵᱚᱥᱛᱷᱟ ᱦᱟᱛᱟᱣ ᱞᱟᱜᱟᱜᱼᱟ᱾ ᱩᱱᱤ ᱦᱚᱸ ᱢᱟ ᱠᱟᱡᱟᱠ ᱮ ᱮᱜᱮᱨ ᱠᱟᱱ ᱠᱟᱹᱢᱤ ᱥᱚᱢᱚᱭ᱾ ᱦᱮᱸ, ᱩᱱᱤ ᱠᱟᱡᱟᱠ ᱮ ᱮᱜᱮᱨ ᱠᱟᱜ ᱞᱤᱧᱟᱹ, ᱟᱹᱞᱤᱧ ᱵᱟᱨ ᱦᱚᱲ᱾ ᱟᱵᱮᱱ? ᱟᱹᱞᱤᱧ ᱪᱚ ᱮᱜᱮᱨ ᱠᱟᱜ ᱞᱤᱧ ᱠᱟᱡᱟᱠ ᱪᱚᱝ ᱟᱹᱞᱤᱧ ᱢᱟ ᱟᱨᱦᱚᱸ᱾ ᱩᱱᱤᱭᱟᱜ ᱵᱮᱵᱚᱥᱛᱷᱟ ᱦᱟᱛᱟᱣ, ᱩᱱᱤᱭᱟᱜ ᱵᱮᱵᱚᱥᱛᱷᱟ ᱵᱚᱱ ᱦᱟᱛᱟᱣ ᱛᱟᱭᱟ᱾ ᱩᱱᱤ ᱥᱟᱞᱟ ᱟᱵᱚ ᱦᱚᱲ ᱦᱩᱭ ᱠᱟᱛᱮ ᱟᱵᱚ ᱪᱮᱛᱟᱱ ᱨᱮ ᱱᱤᱱᱟᱹᱜ ᱱᱤᱨᱡᱟᱛᱚᱱᱮ ᱮᱢ ᱮᱫᱟ᱾ ᱵᱟᱵᱚ ᱟᱲᱟᱜᱮᱭᱟ ᱛᱚ ᱩᱱᱤ? ᱵᱟᱵᱚᱱ ᱟᱲᱟᱜᱮᱭᱟ᱾ ᱵᱟᱵᱚᱱ ᱟᱲᱟᱜᱮᱭᱟ, ᱦᱮᱸ᱾ ᱩᱱᱤ ᱥᱟᱭᱤᱰ ᱠᱟᱛᱮ ᱵᱚ ᱟᱲᱟᱜᱮᱭᱟ᱾ ᱥᱟᱭᱤᱡ ᱢᱟᱱᱮ ᱦᱮᱡ ᱞᱮᱱ ᱜᱮ᱾ ᱛᱷᱚᱲᱟ ᱯᱟᱹᱣᱨᱟᱹ ᱦᱮᱡ ᱞᱮᱱ ᱜᱮ᱾ ᱦᱳᱭ, ᱫᱮᱱ ᱯᱟᱹᱣᱨᱟᱹ ᱧᱩ ᱠᱟᱜ ᱞᱮ ᱱᱟᱥᱮᱭᱟᱜ᱾ ᱢᱟ ᱟᱯᱮ ᱧᱩᱭ ᱯᱮ᱾ ᱤᱱᱟᱹᱜ ᱫᱟᱞ ᱠᱟᱜ ᱵᱚᱱᱟ, ᱤᱱᱟᱹᱜ ᱤᱭᱟᱹ ᱠᱟᱜ ᱵᱚᱱᱟ, ᱤᱧ ᱫᱚ ᱱᱤᱭᱟᱹ ᱫᱚ ᱵᱟᱹᱧ ᱦᱤᱲᱤᱧ ᱫᱟᱲᱮᱭᱟᱜ ᱠᱟᱱᱟ᱾ ᱢᱟ ᱜᱮ ᱢᱟ᱾ ᱫᱮᱱ ᱭᱟ ᱤᱧ ᱦᱚᱸ᱾ ᱩᱱᱠᱤᱱ ᱪᱮᱛᱟᱱ ᱨᱮ ᱠᱚᱴᱷᱤᱱ ᱵᱮᱵᱚᱥᱛᱷᱟ ᱦᱟᱛᱟᱣ ᱞᱟᱜᱟᱜᱼᱟ᱾ ᱵᱟᱭ ᱫᱚ᱾ ᱵᱟᱠᱷᱟᱱ ᱱᱚᱝᱠᱟ ᱫᱚ ᱜᱚᱡ ᱪᱟᱵᱟ ᱵᱚᱱᱟ ᱠᱚ ᱟᱵᱚ ᱫᱚ, ᱦᱚᱲ ᱦᱚᱯᱚᱱ ᱫᱚ᱾ ᱥᱟᱞᱟ ᱟᱵᱚᱣᱟᱜ ᱡᱩᱢᱤ᱾ ᱟᱵᱟᱨ ᱟᱵᱚ ᱪᱮᱛᱟᱱ ᱨᱮᱜᱮ ᱟᱵᱟᱨ ᱱᱤᱨᱡᱟᱛᱚᱱᱮ ᱮᱢ ᱮᱫᱟ᱾ ᱵᱟᱠᱷᱟᱡ ᱫᱚ ᱚᱱᱟ ᱠᱟᱛᱷᱟ ᱦᱩᱭᱱᱟ? ᱦᱚᱲ ᱞᱟᱜᱟ ᱨᱮ ᱠᱟᱛᱮ ᱟᱡ ᱫᱚᱠᱷᱚᱞ ᱠᱟᱛᱮ ᱟᱨ ᱟᱵᱚᱭ ᱠᱟᱹᱢᱤ ᱦᱚᱪᱚᱭᱮᱫ ᱵᱚᱱᱟ ᱚᱱᱟ᱾ ᱛᱟᱦᱚᱞᱮ? ᱟᱨ ᱟᱵᱚᱭ ᱫᱟᱞᱮᱫ ᱵᱚᱱᱟ᱾ ᱛᱟᱦᱚᱞᱮ? ᱜᱚᱡᱮᱭᱟ ᱵᱚᱱ ᱩᱱᱤ ᱫᱚ, ᱵᱟᱹᱵᱩ ᱟᱲᱟᱜᱮᱭᱟ᱾ ᱠᱩᱴᱟᱹᱢ ᱜᱚᱡᱮᱭᱟ ᱵᱚᱱ ᱩᱱᱤ᱾ ᱦᱟᱹᱱᱤ, ᱦᱟᱹᱱᱤ ᱦᱤᱡᱩᱜ ᱠᱟᱱᱟ, ᱦᱟᱹᱱᱤ᱾ ᱦᱟᱹᱱᱤ ᱦᱤᱡᱩᱜ ᱠᱟᱱᱟ᱾ ᱟᱪᱪᱷᱟ, ᱦᱮᱡ ᱠᱟᱱᱟ᱾ ᱡᱚᱢᱤᱫᱟᱨ ᱨᱮᱱ ᱪᱟᱢᱪᱟ᱾ ᱫᱟ ᱵᱚᱭᱦᱟ, ᱪᱮᱫ ᱯᱮ ᱪᱤᱠᱟᱹᱭᱟ ᱟᱯᱮ ᱫᱚ? ᱱᱚᱜᱼᱚᱭ ᱫᱩᱲᱩᱵ ᱠᱟᱱᱟᱞᱮ᱾ ᱫᱩᱲᱩᱵ ᱠᱟᱱᱟᱞᱮ᱾ ᱯᱟᱹᱣᱨᱟᱹ ᱠᱚᱞᱮ ᱧᱩᱭᱫᱟ᱾ ᱯᱟᱹᱣᱨᱟᱹ ᱠᱚᱯᱮ ᱧᱩᱭᱫᱟ? ᱦᱮᱸ᱾ ᱟᱫᱚ ᱢᱚᱱ ᱠᱚᱯᱮ ᱵᱟᱹᱲᱤᱡ ᱠᱮᱫᱟ ᱥᱮ ᱪᱮᱫ? ᱵᱟᱹᱲᱤᱡ ᱢᱟ ᱵᱟᱹᱲᱤᱡ ᱠᱟᱱ ᱛᱟᱞᱮ ᱜᱮ᱾ ᱮᱱᱟᱱ ᱡᱮ ᱚᱱᱠᱟᱧ ᱮᱜᱮᱨ ᱠᱮᱫ ᱯᱮ, ᱚᱱᱟ ᱫᱚ ᱢᱚᱱ ᱨᱮᱫᱚ ᱟᱞᱚᱯᱮ ᱫᱚᱦᱚᱭᱟ᱾ ᱵᱟᱞᱮ ᱫᱚᱦᱚᱭᱟ ᱢᱟᱱᱮ ᱤᱱᱟᱹ, ᱵᱩᱡᱷᱟᱹᱣ ᱠᱮᱫᱟ ᱯᱮ? ᱤᱱᱟᱹ ᱨᱟᱸᱜᱟᱣ ᱮᱜᱮᱨ ᱠᱟᱜ ᱞᱮᱭᱟ ᱚᱸᱰᱮ᱾ ᱵᱟᱞᱮ ᱫᱚᱦᱚᱭᱟ᱾ ᱫᱤᱠᱩ ᱥᱮᱫ ᱥᱟᱯᱳᱨᱴ ᱠᱟᱛᱮ ᱟᱢ ᱦᱚᱲ ᱦᱚᱯᱚᱱ ᱦᱩᱭ ᱠᱟᱛᱮ ᱫᱤᱠᱩ ᱥᱮᱫ ᱮᱢ ᱥᱟᱯᱳᱨᱴ ᱠᱟᱫᱟ᱾ ᱩᱱᱤ ᱫᱚ ᱫᱤᱠᱩ ᱠᱟᱱᱟᱭ, ᱟᱵᱚ ᱫᱚ ᱦᱚᱲ ᱠᱟᱱᱟ ᱵᱚᱱ᱾ ᱚᱱᱟ ᱵᱚᱞᱮ ᱵᱩᱡᱷᱟᱹᱣ ᱠᱮᱫ᱾ ᱵᱟᱢ ᱵᱩᱡᱷᱟᱹᱣ ᱫᱟ? ᱤᱧ ᱩᱱᱤᱭᱟᱜ ᱵᱟᱨᱭᱟ ᱯᱮᱭᱟ ᱠᱟᱛᱷᱟ ᱨᱚᱲ ᱠᱟᱛᱮ, ᱦᱮᱸ, ᱤᱧ ᱴᱟᱠᱟᱧ ᱧᱟᱢ ᱫᱟ᱾ ᱚᱲᱟᱜ ᱨᱮ ᱢᱚᱱᱮ ᱠᱚᱜ ᱢᱮ ᱵᱟᱹᱦᱩ ᱜᱤᱫᱽᱨᱟᱹ ᱢᱮᱱᱟᱜ ᱠᱚᱛᱤᱧᱟ, ᱩᱱᱠᱩ ᱟᱹᱥᱩᱞ ᱞᱟᱜᱟᱣ ᱤᱧᱟᱹ᱾ ᱪᱤᱠᱟᱛᱤᱧ ᱟᱹᱥᱩᱞ ᱠᱚᱣᱟ? ᱩᱱᱤᱭᱟᱜ ᱠᱟᱛᱷᱟ ᱵᱟᱹᱧ ᱟᱸᱡᱚᱢ ᱞᱮᱠᱷᱟᱱ ᱤᱧ ᱫᱚ, ᱤᱧ ᱢᱟᱧ ᱜᱚᱡᱚᱜ᱾ ᱟᱫᱚ ᱮᱴᱟᱜ ᱠᱟᱹᱢᱤ ᱢᱮ, ᱤᱱᱟᱹ ᱪᱟᱢᱪᱟ ᱦᱩᱭᱩᱜ ᱞᱟᱜᱟᱜᱼᱟ᱾ ᱴᱟᱠᱟ ᱧᱮᱞ ᱠᱟᱛᱮ ᱫᱚ ᱵᱟᱝ ᱦᱩᱭᱩᱜᱼᱟ ᱛᱚ᱾ ᱮᱴᱟᱜ ᱠᱟᱹᱢᱤ ᱵᱟᱹᱧ ᱵᱟᱰᱟᱭ ᱤᱧ᱾ ᱟᱨᱮ, ᱪᱮᱫ ᱟᱨᱮᱢ ᱵᱩᱡᱷᱟᱹᱣ ᱮᱭᱟ ᱱᱩᱭ? ᱟᱞᱚᱯᱮ ᱢᱮᱱᱟ ᱚᱱᱟ ᱠᱚ ᱠᱟᱛᱷᱟ ᱫᱚ᱾ ᱛᱟᱦᱞᱮ ᱱᱤᱛᱚᱜ ᱡᱚᱛᱚ ᱦᱚᱲ ᱢᱤᱞᱮ ᱢᱤᱫᱴᱮᱡ ᱵᱮᱵᱚᱥᱛᱷᱟ ᱵᱚᱱ ᱦᱟᱛᱟᱣᱟ ᱩᱱᱤᱭᱟᱜ᱾ ᱚᱱᱟ ᱦᱚᱸ ᱴᱷᱤᱠ ᱥᱟᱞᱟ ᱩᱱᱤ ᱫᱤᱠᱩ ᱡᱚᱢᱤᱫᱟᱨᱟᱜ᱾ ᱵᱩᱡᱷᱟᱹᱣ ᱠᱮᱫᱟ ᱯᱮ? ᱟᱢᱟᱜ ᱦᱚᱸ ᱨᱟᱸᱜᱟᱣ ᱢᱮᱱᱟᱜᱼᱟ ᱩᱱᱤ ᱪᱮᱛᱟᱱ ᱨᱮ᱾ ᱟᱹᱰᱤ ᱠᱟᱡᱟᱠ ᱨᱟᱸᱜᱟᱣ ᱢᱮᱱᱟᱜᱼᱟ᱾ ᱥᱟᱞᱟ ᱠᱟᱱᱟ ᱩᱱᱤ, ᱥᱟᱞᱟ ᱫᱤᱱᱟᱹᱢ ᱮ ᱮᱜᱮᱨᱤᱧᱟ ᱩᱱᱤ᱾ ᱥᱟᱞᱟ ᱪᱮᱫ ᱠᱚ ᱮᱜᱮᱨᱤᱧᱟ, ᱵᱟᱭ ᱮᱜᱮᱨᱤᱧᱟ, ᱟᱡ ᱦᱚᱸ ᱵᱟᱭ ᱵᱟᱲᱟᱭᱟ᱾ ᱟᱞᱮ ᱦᱚᱸ ᱵᱟᱭ ᱮᱜᱮᱨ ᱠᱟᱜ ᱞᱮ ᱡᱟᱹᱥᱛᱤ ᱤᱱ ᱦᱤᱞᱳᱜ᱾ ᱫᱮᱞᱟ ᱛᱟᱦᱞᱮ ᱢᱟᱹᱡᱷᱤ ᱦᱟᱲᱟᱢ ᱴᱷᱮᱱ ᱵᱚᱱ ᱪᱟᱞᱟᱣ ᱞᱮᱱᱜᱮ, ᱥᱟᱞᱟ ᱵᱚᱱ ᱞᱟᱹᱭ ᱠᱟᱜ ᱞᱮᱜᱮ ᱩᱱᱤ᱾ ᱦᱳᱭ, ᱫᱮᱞᱟ ᱛᱚᱵᱮ᱾ ᱥᱟᱞᱟ ᱵᱤᱪᱟᱹᱨ ᱨᱮ, ᱵᱤᱪᱟᱹᱨ ᱨᱮ ᱵᱚᱱ ᱫᱩᱲᱩᱵ ᱮᱭᱟ᱾ ᱫᱩᱲᱩᱵ ᱞᱟᱜᱟ᱾ ᱫᱮᱞᱟ᱾ ᱵᱮᱨᱮᱫᱚᱜ ᱯᱮ᱾ ᱫᱮᱞᱟ᱾ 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 ᱦᱟᱯᱮ, ᱵᱮᱨᱮᱫᱚᱜ ᱯᱮ᱾ ᱯᱟᱹᱣᱨᱟᱹ ᱵᱚᱱ ᱧᱩ ᱞᱮᱜᱮ᱾ ᱯᱟᱹᱣᱨᱟᱹ ᱵᱚᱱ ᱧᱩ ᱞᱮᱜᱮ᱾ ᱦᱟᱯᱮ, ᱪᱟᱞᱟᱜ ᱜᱮᱭᱟ ᱵᱚᱱ, ᱯᱟᱹᱣᱨᱟᱹ ᱧᱩ ᱞᱮ᱾ ᱯᱟᱹᱣᱨᱟᱹ ᱧᱩ ᱠᱟᱜ ᱞᱮᱜᱮ ᱵᱚᱱ᱾ ᱱᱚᱜᱼᱚᱭ ᱛᱚᱵᱮ ᱵᱤᱲᱤ ᱥᱟᱵ ᱞᱮᱢ᱾ ᱯᱟᱹᱣᱨᱟᱹ ᱵᱚᱱ ᱧᱩ ᱠᱟᱜ ᱞᱮᱜᱮ᱾ ᱪᱮᱫ ᱯᱮ ᱢᱮᱱᱫᱟ? ᱦᱟᱯᱳᱭ ᱵᱚᱭᱦᱟ, ᱢᱤᱫᱴᱮᱡ ᱵᱤᱲᱤ ᱤᱢᱟᱹᱧ ᱢᱮᱥᱮ᱾ ᱩᱱᱤ ᱮᱢᱟᱢ᱾ ᱚᱠᱟᱨᱮᱢ ᱧᱩ ᱠᱮᱫᱟ ᱟᱢ ᱫᱚ ᱤᱱᱟᱹᱜ ᱮᱢ ᱵᱩᱞ ᱮᱱᱟ? ᱤᱧ ᱠᱚ ᱧᱩ ᱦᱚᱪᱚ ᱠᱤᱫᱤᱧᱟ ᱚᱸᱰᱮ ᱯᱟᱹᱣᱨᱟᱹ᱾ ᱟᱪᱪᱷᱟ, ᱡᱟ ᱥᱟᱸᱜᱟᱛ ᱠᱩᱲᱤ ᱛᱟᱠᱚ᱾ ᱱᱮᱰᱮ ᱢᱮᱱᱟᱜᱼᱟ, ᱱᱤᱛᱚᱜ ᱱᱮᱰᱮ ᱵᱚᱱ ᱧᱩ ᱠᱟᱜ ᱞᱮᱜᱮ ᱯᱟᱹᱣᱨᱟᱹ᱾ ᱱᱮᱰᱮ ᱧᱩ ᱠᱟᱜ ᱞᱮᱜᱮ ᱵᱚ, ᱛᱟᱨᱯᱚᱨ ᱵᱮᱵᱚᱥᱛᱷᱟ ᱵᱚᱱ ᱦᱟᱛᱟᱣᱟ᱾ ᱟᱪᱪᱷᱟ, ᱴᱷᱤᱠ ᱜᱮᱭᱟ, ᱫᱮᱱ᱾ ᱮᱸᱫᱟ ᱭᱟ, ᱯᱟᱹᱣᱨᱟᱹ ᱢᱟᱧ ᱪᱟᱵᱟ ᱟᱲ ᱠᱮᱫ ᱤᱧ ᱢᱟ᱾ ᱦᱚᱸ, ᱚᱸᱰᱮ ᱢᱮᱱᱟᱜ ᱜᱮᱭᱟ᱾ ᱫᱮᱱ, ᱫᱩᱞᱟᱹᱧ ᱢᱮ᱾ ᱫᱮᱱ ᱭᱟ ᱤᱧ ᱦᱚᱸ᱾ ᱱᱚᱜᱼᱚᱭ ᱵᱤᱲᱤ ᱠᱷᱚᱡᱚᱜ ᱠᱟᱱ, ᱱᱚᱜᱼᱚᱭ ᱵᱤᱲᱤ᱾ ᱟᱞᱚᱢ ᱧᱩᱨ ᱦᱚᱪᱚᱭᱟ ᱮᱱᱛᱮ᱾ ᱟᱪᱪᱷᱟ, ᱟᱪᱪᱷᱟ᱾ ᱥᱟᱵ ᱢᱮᱭᱟ ᱵᱚᱛᱚᱞ ᱫᱚ᱾ ᱟᱫᱚ ᱟᱸᱡᱚᱢ ᱯᱮ, ᱦᱳᱭ᱾ ᱛᱟᱦᱞᱮ ᱱᱩᱭ ᱡᱮ ᱱᱚᱝᱠᱟ ᱩᱱᱤ ᱫᱤᱠᱩ ᱦᱮᱨᱮᱞ ᱱᱚᱝᱠᱟ ᱡᱮ ᱚᱛᱛᱟᱪᱟᱨᱮᱫ ᱵᱚᱱ, ᱩᱱᱤᱭᱟᱜ ᱢᱤᱫᱴᱮᱱ ᱵᱮᱵᱚᱥᱛᱷᱟ ᱵᱚᱱ ᱦᱟᱛᱟᱣ ᱛᱟᱭᱟ ᱵᱚᱱ᱾ ᱵᱮᱵᱚᱥᱛᱷᱟ ᱵᱚᱱ ᱦᱟᱛᱟᱣ ᱜᱮ᱾ ᱵᱩᱡᱷᱟᱹᱣ ᱠᱮᱫᱟ ᱯᱮ? ᱩᱱᱤ᱾ ᱟᱨ ᱡᱟᱦᱟᱱᱟᱜ ᱠᱩᱴᱟᱹᱢ ᱜᱚᱡ ᱩᱛᱟᱹᱨᱮᱭᱟ ᱵᱚᱱ ᱩᱱᱤ᱾ ᱠᱩᱴᱟᱹᱢ ᱜᱚᱡ ᱠᱟᱛᱮ ᱵᱚᱱ ᱛᱚᱯᱟᱭᱮᱭᱟ᱾ ᱛᱚᱯᱟᱭᱟᱵᱚᱱ ᱮᱠᱵᱟᱨᱮ᱾ ᱩᱱᱤ ᱥᱟᱞᱟ ᱠᱩᱴᱟᱹᱢ ᱜᱚᱡ ᱠᱟᱛᱮ ᱟᱭᱟᱜ ᱡᱩᱢᱤ ᱨᱮᱜᱮ ᱵᱚᱱ ᱛᱚᱯᱟ ᱠᱟᱭᱟ᱾ ᱪᱮᱫ ᱮᱢ ᱢᱮᱱᱫᱟ? ᱦᱳᱭ, ᱴᱷᱤᱠ ᱠᱟᱛᱷᱟᱢ ᱢᱮᱱ ᱠᱟᱫᱟ᱾ ᱩᱱᱤ ᱥᱟᱞᱟ ᱛᱚᱯᱟᱭᱟᱵᱚᱱ, ᱞᱮᱵᱮᱫ ᱜᱚᱡ ᱠᱟᱛᱮ ᱵᱚᱱ ᱛᱚᱯᱟᱭᱟ ᱥᱟᱞᱟ ᱡᱩᱢᱤ ᱨᱮ᱾ ᱜᱚᱡ ᱠᱟᱛᱮ ᱵᱚᱱ ᱞᱮᱵᱮᱫᱮᱭᱟ᱾ ᱟᱵᱚᱣᱟᱜ ᱡᱩᱢᱤ ᱥᱟᱞᱟ, ᱡᱚᱛᱚ ᱦᱚᱲᱟᱜ ᱡᱩᱢᱤ ᱥᱟᱞᱟ ᱤᱭᱟᱹ ᱦᱟᱛᱟᱣ ᱠᱟᱛᱮ, ᱠᱩᱢᱵᱽᱲᱩ ᱦᱟᱛᱟᱣ ᱠᱟᱛᱮ ᱥᱟᱞᱟ ᱟᱵᱟᱫ ᱫᱟᱭ ᱩᱱᱤ ᱟᱵᱚᱣᱟᱜ ᱡᱩᱢᱤ ᱨᱮ᱾ ᱟᱵᱚ ᱜᱮ ᱥᱟᱞᱟ ᱠᱟᱹᱢᱤ ᱛᱷᱟᱠᱟᱣ ᱦᱚᱪᱚᱭᱟ ᱵᱚᱱᱟ᱾ ᱥᱟᱞᱟ ᱱᱩᱭ ᱫᱚᱵᱚᱱ ᱡᱩᱢᱤ ᱨᱮᱜᱮ ᱵᱚᱱ ᱞᱮᱵᱮᱫ ᱜᱚᱡᱮᱭᱟ ᱵᱚᱱ ᱟᱨ ᱵᱚᱱ ᱜᱚᱡ ᱩᱛᱟᱹᱨᱮᱭᱟ ᱵᱚᱱ᱾ ᱫᱮ ᱥᱮ ᱯᱟᱹᱣᱨᱟᱹᱧ ᱧᱩ ᱠᱟᱜ ᱞᱮᱜᱮ ᱛᱷᱚᱲᱟ ᱜᱟᱱ᱾ ᱵᱩᱡᱷᱟᱹᱣ ᱠᱮᱫᱟ ᱯᱮ? ᱤᱧ ᱟᱹᱭᱩᱵ ᱤᱧ ᱜᱚᱡᱮᱭᱟ ᱵᱟᱠᱷᱟᱱ᱾ ᱫᱮᱞᱟ ᱵᱚᱱ ᱪᱟᱞᱟᱜ ᱟᱵᱚᱱ, ᱜᱚᱡ ᱠᱟᱭᱟ ᱵᱚᱱ ᱥᱟᱞᱟ᱾ ᱦᱳᱭ, ᱫᱮᱞᱟ, ᱦᱳᱭ᱾ ᱦᱳᱭ᱾ ᱯᱟᱹᱣᱨᱟᱹ ᱧᱩ ᱦᱩᱭᱱᱟ? ᱫᱮᱞᱟ᱾ ᱢᱟᱹᱡᱷᱤ ᱦᱟᱲᱟᱢ ᱴᱷᱮᱱ ᱵᱚᱱ ᱪᱟᱞᱟᱜᱼᱟ ᱞᱟᱦᱟ᱾ ᱫᱮᱞᱟ, ᱞᱟᱦᱟ ᱵᱚᱱ ᱪᱟᱞᱟᱜᱼᱟ ᱢᱟᱹᱡᱷᱤ ᱦᱟᱲᱟᱢ ᱴᱷᱮᱱ᱾ ᱵᱮᱵᱚᱥᱛᱷᱟ ᱦᱟᱛᱟᱣ ᱞᱟᱜᱟᱜᱼᱟ ᱩᱱᱤ ᱴᱷᱮᱱ ᱠᱷᱚᱡ᱾ ᱠᱟᱛᱷᱟ ᱫᱚ ᱴᱷᱤᱠ ᱜᱮᱯᱮ ᱢᱮᱱ ᱠᱟᱫᱟ᱾ ᱢᱟᱹᱡᱷᱤ ᱦᱟᱲᱟᱢ ᱴᱷᱮᱡ ᱜᱮ ᱞᱟᱦᱟ ᱵᱚᱱ ᱪᱟᱞᱟᱜᱼᱟ᱾ ᱦᱳᱭ, ᱛᱟᱨᱯᱚᱨ ᱩᱱᱤ ᱡᱩᱫᱤ ᱵᱮᱵᱚᱥᱛᱷᱟ ᱡᱟᱦᱟᱱᱟᱜ ᱵᱟᱭ ᱦᱟᱛᱟᱣ ᱞᱮᱠᱷᱟᱡ, ᱤᱧ ᱫᱚᱧ ᱜᱚᱡᱮᱭᱟ᱾ ᱟᱵᱚ ᱚᱱᱟ ᱨᱮᱱᱟᱜ ᱵᱮᱵᱚᱥᱛᱷᱟ ᱵᱚᱱ ᱦᱟᱛᱟᱣᱟ᱾ ᱦᱳᱭ, ᱴᱷᱤᱠ ᱠᱟᱛᱷᱟᱢ ᱢᱮᱱ ᱠᱟᱫᱟ᱾ ᱞᱟᱹᱭ ᱠᱟᱫᱟ᱾ ᱦᱳᱭ, ᱟᱯᱮ ᱨᱮᱰᱤ ᱢᱮᱱᱟᱜ ᱯᱮᱭᱟ ᱛᱚ? ᱦᱮᱸ, ᱤᱧ ᱢᱟ ᱨᱮᱰᱤ ᱜᱮ, ᱫᱮᱞᱟ᱾ ᱪᱟᱞᱟᱣ ᱛᱟᱦᱞᱮ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱪᱮᱫ ᱵᱟᱝ ᱯᱮ ᱫᱤᱥᱟᱹ ᱟᱹᱜᱩ ᱠᱮᱫ? ᱢᱟᱹᱡᱷᱤ ᱵᱟᱵᱟ, ᱞᱟᱹᱭ ᱢᱟ ᱞᱟᱦᱟ ᱨᱮᱜᱮ ᱞᱮ ᱞᱟᱹᱭ ᱠᱟᱜ ᱢᱮ᱾ ᱠᱟᱛᱷᱟ ᱫᱚ ᱦᱩᱭᱩᱜ ᱠᱟᱱᱟ ᱢᱟᱹᱡᱷᱤ ᱵᱟᱵᱟ, ᱩᱱᱤ ᱡᱚᱢᱤᱫᱟᱨ, ᱩᱱᱤ ᱫᱤᱠᱩ, ᱟᱞᱮ ᱠᱟᱡᱟᱠ ᱮ ᱚᱛᱛᱟᱪᱟᱨᱮᱫ ᱞᱮᱭᱟ᱾ ᱚᱱᱟ ᱞᱟᱹᱜᱤᱫ ᱟᱢ ᱴᱷᱮᱱ ᱞᱮ ᱦᱮᱡ ᱠᱟᱱᱟ᱾ ᱦᱳᱭ, ᱦᱳᱭ᱾ ᱵᱤᱪᱟᱹᱨ ᱠᱷᱚᱡᱚᱜ᱾ ᱱᱤᱛᱚᱜ ᱟᱢ ᱞᱟᱹᱭ ᱢᱮ, ᱱᱚᱣᱟ ᱪᱮᱫ ᱵᱮᱵᱚᱥᱛᱷᱟ ᱞᱮ ᱦᱟᱛᱟᱣ ᱫᱟᱲᱮᱭᱟᱜᱼᱟ ᱥᱮ ᱵᱚᱱ ᱪᱮᱫ ᱞᱮᱠᱟᱭᱟᱵᱚᱱ, ᱚᱱᱟ ᱱᱤᱭᱮ ᱢᱤᱫᱴᱮᱡ ᱜᱟᱞᱢᱟᱨᱟᱣ ᱞᱟᱹᱜᱤᱫ ᱵᱚᱱ ᱫᱩᱲᱩᱵ ᱠᱟᱱᱟ᱾ ᱛᱚ ᱱᱤᱭᱟᱹ ᱢᱟ ᱵᱷᱟᱜᱮ ᱵᱟᱝ ᱦᱩᱭᱩᱜ ᱠᱟᱱᱟ ᱮᱱᱛᱮ᱾ ᱟᱵᱚ ᱦᱚᱲ ᱪᱮᱛᱟᱱ ᱨᱮᱜᱮ ᱚᱛᱛᱟᱪᱟᱨᱮ ᱞᱟᱜᱟᱣᱫᱟ᱾ ᱟᱛᱳ ᱨᱮᱱ ᱦᱚᱲ, ᱛᱟᱨᱯᱚᱨᱮ ᱟᱛᱳ ᱠᱚᱨᱮᱱ ᱵᱚᱭᱦᱟ ᱢᱤᱥᱨᱟ ᱠᱚ ᱟᱨᱠᱤ᱾ ᱯᱟᱹᱣᱨᱟᱹ ᱧᱩᱭ ᱦᱤᱡᱩᱜ ᱠᱟᱱᱟ, ᱯᱟᱹᱣᱨᱟᱹ ᱧᱩ ᱠᱟᱛᱮ ᱟᱨᱠᱤ ᱱᱚᱡᱚᱨᱮ ᱮᱢ ᱮᱫᱟ ᱟᱭᱳ ᱠᱚᱨᱮ᱾ ᱢᱤᱫ ᱥᱚᱢᱚᱭ ᱢᱟ ᱚᱱᱟ ᱡᱟᱭᱜᱟ ᱡᱩᱢᱤ ᱢᱟ ᱟᱯᱮᱭᱟᱜ ᱜᱮ ᱛᱟᱦᱮᱸ ᱠᱟᱱ᱾ ᱦᱮᱸ᱾ ᱦᱳᱭ, ᱟᱯᱮ ᱴᱷᱮᱱ ᱠᱷᱚᱱ ᱚᱱᱟ ᱱᱚᱠᱚᱞ ᱠᱟᱜᱚᱡᱽ ᱦᱟᱛᱟᱣ ᱟᱨᱠᱤ, ᱦᱟᱛᱟᱣ ᱠᱟᱛᱮ ᱚᱱᱟ ᱮᱲᱮ ᱟᱠᱟᱫ ᱯᱮᱭᱟ᱾ ᱢᱟ ᱱᱤᱛᱚᱜ ᱟᱯᱮ ᱯᱮ ᱪᱮᱠᱟᱭᱟ ᱚᱱᱠᱟ ᱜᱮᱯᱮ᱾ ᱤᱧ ᱫᱚ ᱩᱱᱤ ᱵᱤᱥᱚᱭ ᱛᱮᱫᱚ ᱵᱟᱹᱧ ᱨᱚᱲ ᱫᱟᱲᱮᱭᱟᱜ ᱠᱟᱱᱟ ᱡᱟᱦᱟᱱᱟᱜ ᱫᱚ᱾ ᱟᱪᱪᱷᱟ᱾ ᱟᱪᱪᱷᱟ, ᱡᱚᱦᱟᱨ ᱜᱮ, ᱴᱷᱤᱠ ᱜᱮᱭᱟ, ᱡᱚᱦᱟᱨ ᱜᱮ, ᱡᱚᱦᱟᱨ ᱜᱮ᱾ ᱚᱱᱟ ᱜᱮ ᱠᱟᱛᱷᱟ, ᱚᱱᱟ ᱜᱮ ᱠᱟᱛᱷᱟ ᱛᱟᱦᱮᱸ ᱠᱟᱱᱟ᱾ ᱟᱭᱢᱟ ᱥᱟᱨᱦᱟᱣ᱾ ᱟᱭᱢᱟ ᱥᱟᱨᱦᱟᱣ᱾ ᱢᱟ ᱛᱚᱵᱮ ᱞᱮ ᱪᱟᱞᱟᱜ ᱠᱟᱱᱟ᱾ ᱢᱟ ᱛᱚᱵᱮ᱾ ᱟᱪᱪᱷᱟ᱾ ওই সাতালের বাচ্চাগুলো কি ঠিক মতো কাজ করতেছে এদিকে? হ্যাঁ? ᱮ, ᱜᱚᱡᱮ ᱯᱮ, ᱦᱤᱡᱩᱜ ᱯᱮ! ᱦᱤᱡᱩᱜ ᱯᱮ, ᱜᱚᱡᱮ ᱯᱮ! ᱥᱟᱞᱟ ᱠᱩᱫᱩᱥ᱾ ᱦᱮᱸ, ᱜᱚᱡ ᱱᱟᱭ, ᱜᱚᱡ ᱱᱟᱭ᱾ ᱫᱮᱞᱟ, ᱱᱤᱛᱚᱜ ᱟᱭᱟᱜ ᱡᱩᱢᱤ ᱨᱮᱜᱮ ᱟᱡ ᱵᱚᱱ ᱛᱚᱯᱟ ᱦᱚᱴᱚ ᱠᱟᱭᱟ᱾ ᱫᱮᱞᱟ ᱵᱚᱱ ᱫᱮᱠᱷᱟ ᱞᱮᱜᱮ᱾ ᱮ, ᱜᱚᱡ ᱯᱮ᱾ ᱜᱚᱡ ᱯᱮ, ᱥᱟᱞᱟ, ᱥᱟᱞᱟ᱾ ᱟᱭᱟᱜ ᱡᱩᱢᱤ ᱨᱮᱵᱚᱱ ᱛᱚᱯᱟ ᱦᱚᱴᱚ ᱠᱟᱭᱟ ᱛᱮᱦᱮᱧ᱾ ᱫᱮᱞᱟ ᱵᱚᱱ ᱛᱚᱯᱟ᱾